ᱥᱟᱱᱟᱢ ᱠᱚᱜᱮ ᱡᱚᱦᱟᱨ ᱟᱨ ᱥᱟᱶᱛᱮ ᱥᱟᱹᱜᱩᱱ ᱫᱟᱨᱟᱢ᱾ ᱱᱩᱭ ᱫᱚᱠᱚ ᱢᱮᱛᱟᱭᱟ ᱥᱟᱱᱛᱟᱞᱤ ᱵᱨᱳ᱾ ᱟᱨ ᱚᱱᱟ ᱫᱚᱞᱮ ᱵᱟᱰᱟᱭ ᱜᱮᱭᱟ, ᱱᱩᱭ ᱫᱚ ᱥᱟᱱᱛᱟᱞᱤ ᱵᱨᱳ ᱠᱟᱱᱟᱭ᱾ ᱟᱢ ᱪᱮᱫ ᱞᱟᱹᱭ ᱥᱟᱱᱟᱢ ᱠᱟᱱᱟ, ᱚᱱᱟ ᱞᱟᱹᱭ ᱢᱮ᱾ ᱢᱤᱫ ᱥᱚᱢᱚᱭᱮ ᱢᱮᱱ ᱞᱮᱫᱟ ᱡᱮ ᱥᱟᱱᱛᱟᱞ ᱥᱚᱢᱟᱡᱽ ᱨᱮ ᱛᱤᱱᱟᱹᱜ ᱜᱟᱱ ᱴᱷᱤᱠ ᱜᱮᱭᱟ, ᱟᱪᱪᱷᱟ, ᱩᱱᱤ ᱪᱮᱫ ᱮ ᱢᱮᱱ ᱞᱮᱫᱟ, ᱚᱱᱟ ᱩᱱᱤᱭᱟᱜ ᱠᱟᱛᱷᱟ ᱵᱚᱱ ᱟᱸᱡᱚᱢ ᱞᱮᱛᱟᱭ ᱜᱮ᱾ ᱠᱚᱲᱟ ᱠᱩᱲᱤ ᱠᱚ ᱤᱭᱩᱴᱩᱵᱽ ᱨᱮ ᱪᱮᱫ ᱠᱚ ᱪᱤᱠᱟᱹᱭᱮᱫᱼᱟ? ᱟᱪᱪᱷᱟ᱾ ᱢᱟᱱᱮ ᱵᱮᱥ ᱢᱟ ᱵᱟᱝᱟ, ᱟᱹᱰᱤ ᱵᱟᱹᱲᱤᱡ ᱵᱟᱹᱲᱤᱡ ᱠᱚ ᱪᱮᱫ ᱚᱱᱠᱟ ᱫᱚ ᱵᱟᱹᱲᱤᱡ ᱫᱚᱠᱚ ᱠᱟᱹᱢᱤ ᱠᱟᱱᱟ, ᱞᱟᱹᱭ ᱛᱟᱵᱚᱱ ᱢᱮᱥᱮ ᱛᱷᱚᱲᱟ ᱜᱟᱱ ᱠᱟᱹᱴᱤᱡ᱾ ᱨᱳᱢᱟᱱᱴᱤᱠ ᱵᱷᱤᱰᱤᱭᱳ ᱫᱚ ᱚᱥᱞᱤᱞ ᱵᱷᱤᱰᱤᱭᱳ ᱫᱚ ᱵᱟᱠᱚ ᱢᱮᱛᱟᱜᱼᱟ ᱭᱟ᱾ ᱭᱟ᱾ ᱪᱮᱫ? ᱨᱳᱢᱟᱱᱴᱤᱠ ᱟᱨ ᱚᱥᱞᱤᱞ ᱵᱷᱤᱰᱤᱭᱳ? ᱱᱚᱜᱼᱚ ᱱᱟ ᱠᱚ ᱧᱮᱞ ᱵᱟᱲᱟ ᱠᱟᱛᱮᱫ ᱥᱚᱲᱮ ᱵᱟᱲᱟ ᱦᱩᱭᱩᱜ ᱠᱟᱱᱟ᱾ ᱟᱪᱪᱷᱟ᱾ ᱟᱨ ᱴᱷᱤᱠ ᱜᱮᱭᱟ, ᱟᱪᱪᱷᱟ, ᱟᱢ ᱪᱮᱫ ᱞᱮᱠᱟᱢ ᱥᱚᱲᱮ ᱠᱟᱫᱟ? ᱟᱢᱟᱜ ᱥᱚᱲᱮ ᱞᱟᱝ ᱧᱮᱞ ᱛᱟᱢ ᱜᱮ᱾ ᱥᱟᱥᱟᱝ ᱞᱟᱜᱟᱣ ᱠᱟᱛᱮᱢ ᱥᱚᱲᱮ ᱠᱟᱜᱼᱟ ᱥᱮ ᱵᱮᱜᱚᱨ ᱥᱟᱥᱟᱝ ᱞᱟᱜᱟᱣ ᱠᱟᱛᱮᱢ ᱥᱚᱲᱮ ᱠᱟᱜᱼᱟ? ᱚᱱᱠᱟ ᱜᱮ ᱟᱹᱜᱩ ᱦᱩᱭᱩᱜᱼᱟ, ᱢᱟᱱᱮ ᱟᱵᱚ ᱥᱟᱱᱛᱟᱲ ᱥᱚᱢᱟᱡᱽ ᱨᱮ ᱪᱮᱫ ᱠᱚ ᱦᱩᱭᱩᱜ ᱠᱟᱱᱟ᱾ ᱟᱪᱪᱷᱟ, ᱴᱷᱤᱠ ᱜᱮᱭᱟ, ᱟᱞᱮ ᱛᱟᱞᱟᱨᱮ ᱟᱢ ᱪᱮᱫ ᱮᱢ ᱟᱹᱜᱩ ᱥᱮᱴᱮᱨ ᱠᱟᱫᱟ, ᱚᱱᱟ ᱠᱟᱹᱴᱤᱡ ᱟᱢᱟᱜ ᱞᱟᱝ ᱧᱮᱞ ᱞᱮᱛᱟᱢ ᱜᱮ᱾ ᱩᱱᱤᱭᱟᱜ ᱫᱚ ᱯᱟᱞᱮᱱ ᱟᱹᱰᱤ ᱜᱮ ᱮᱥᱮᱞ ᱛᱟᱭᱟ, ᱱᱩᱭ ᱥᱩᱢᱩᱝ ᱫᱚ ᱵᱟᱝᱟ, ᱟᱠᱚ ᱚᱲᱟᱜ ᱨᱮᱱ ᱡᱷᱚᱛᱚ ᱦᱚᱲᱟᱜ ᱜᱮ ᱟᱹᱰᱤ ᱮᱥᱮᱞ ᱜᱮ ᱛᱟᱠᱚᱣᱟ᱾ ᱟᱯᱱᱟᱨᱟᱜ ᱵᱤᱥᱚᱭ ᱛᱮᱢᱟ ᱩᱱᱟᱹᱝ ᱠᱟᱛᱷᱟ᱾ ᱪᱮᱫ? ᱟᱞᱮ ᱛᱟᱞᱟᱨᱮ ᱫᱚ ᱱᱚᱝᱠᱟᱱ ᱥᱚᱲᱮ ᱮᱢ ᱟᱹᱜᱩ ᱥᱮᱴᱮᱨ ᱠᱮᱜᱼᱟ? ᱚᱱᱟ ᱫᱚ ᱪᱮᱫ ᱞᱮᱠᱟᱱ ᱥᱚᱲᱮ ᱮᱢ ᱟᱹᱜᱩ ᱠᱮᱜᱼᱟ? ᱯᱟᱞᱮᱱ ᱟᱡ ᱵᱟᱵᱟ ᱦᱚᱸᱭ ᱢᱮᱛᱟᱭᱟ᱾ ᱮ ᱜᱟᱱᱰᱩ, ᱮ ᱜᱟᱱᱰᱩ, ᱮ ᱜᱟᱱᱰᱩ᱾ ᱟᱨ ᱟᱡ ᱮᱭᱟ ᱥᱟᱱᱛᱟᱞᱤ ᱵᱨᱳ, ᱟᱡ ᱵᱟᱵᱟ ᱞᱟᱹᱜᱤᱫ ᱫᱚ ᱵᱷᱤᱰᱤᱭᱳ ᱫᱚ ᱵᱟᱭ ᱵᱮᱱᱟᱣ ᱠᱟᱜᱼᱟ, ᱵᱷᱤᱰᱤᱭᱳ ᱫᱚᱭ ᱵᱮᱱᱟᱣ ᱞᱮᱜᱼᱟ ᱟᱢ ᱠᱷᱟᱹᱛᱤᱨ ᱛᱮ᱾ ᱟᱯᱮ ᱚᱲᱟᱜ ᱨᱮ ᱵᱚᱠᱟᱜ ᱢᱮ, ᱱᱚᱣᱟ ᱫᱚ ᱪᱮᱫ ᱤᱭᱟᱹ ᱟᱢ ᱵᱟᱵᱟᱣᱟᱜ ᱯᱨᱚᱯᱟᱨᱴᱤᱢ ᱵᱩᱡᱷᱟᱹᱣ ᱟᱠᱟᱫ? ᱩᱱᱤ ᱫᱚ ᱟᱭᱟᱜ ᱵᱟᱹᱱᱩᱜ ᱛᱟᱭ ᱛᱮ ᱵᱚᱠᱟᱣᱮᱱᱟ, ᱢᱮᱱᱠᱷᱟᱱ ᱟᱢ ᱫᱚ ᱛᱤᱥ ᱠᱚᱨᱮᱢ ᱨᱮᱡᱤᱥᱴᱨᱤ ᱠᱮᱜᱼᱟ ᱤᱭᱩᱴᱤᱭᱩᱵ ᱯᱞᱟᱴᱯᱷᱚᱨᱢ ᱫᱚ? ᱟᱢ ᱫᱚᱢ ᱵᱚᱠᱟᱜ ᱠᱟᱱᱟ᱾ ᱥᱮᱫ ᱨᱮᱱ ᱵᱷᱩᱛ ᱮ ᱫᱮᱡ ᱟᱠᱟᱫ ᱠᱚᱣᱟ ᱯᱟᱞᱮᱱ, ᱡᱟᱦᱟᱱᱟᱜ ᱫᱚ ᱡᱟᱦᱟᱸ ᱵᱷᱩᱛ ᱫᱚ ᱩᱱᱠᱩ ᱫᱚ ᱵᱟᱭ ᱫᱮᱡ ᱟᱠᱟᱫ ᱠᱚᱣᱟ, ᱵᱷᱩᱛ ᱫᱚᱭ ᱫᱮᱡ ᱟᱠᱟᱫ ᱢᱮᱭᱟ ᱟᱢ᱾ ᱟᱸᱡᱚᱢ ᱯᱮ, ᱦᱚᱲᱟᱜ ᱦᱟᱛᱟᱝ ᱥᱟᱯᱷᱟ ᱢᱟᱲᱟᱝ ᱨᱮ ᱱᱤᱡ ᱵᱚᱦᱚᱜ ᱫᱚ ᱟᱢᱟᱜ ᱢᱟᱲᱟᱝ ᱥᱟᱯᱷᱟ ᱞᱮᱛᱟᱢ᱾ ᱟᱢ ᱜᱮᱢ ᱢᱮᱱ ᱞᱮᱫᱟ ᱡᱮ ᱢᱤᱫ ᱵᱷᱤᱰᱤᱭᱳ ᱨᱮᱢ ᱢᱮᱱ ᱞᱮᱫᱟ ᱡᱮ ᱜᱚᱜᱚ ᱵᱟᱵᱟ ᱫᱚ ᱱᱚᱣᱟ ᱛᱟᱞᱟᱨᱮ ᱟᱞᱚᱯᱮ ᱟᱹᱜᱩ ᱠᱚᱣᱟ, ᱟᱨ ᱟᱢ ᱜᱮᱢ ᱟᱹᱜᱩᱭᱮᱫ ᱠᱚᱣᱟ ᱜᱚᱜᱚ ᱵᱟᱵᱟ᱾ ᱟᱢᱟᱜ ᱥᱟᱶᱛᱟ ᱥᱩᱥᱟᱹᱨᱤᱭᱟᱹ ᱠᱟᱱᱟ, ᱪᱮᱫ ᱞᱮᱠᱟᱱ ᱥᱟᱶᱛᱟ ᱥᱩᱥᱟᱹᱨᱤᱭᱟᱹᱢ ᱵᱮᱱᱟᱣ ᱠᱟᱱᱟ, ᱚᱱᱠᱟ ᱟᱞᱮ ᱵᱟᱞᱮ ᱵᱩᱡᱷᱟᱹᱣ ᱫᱟᱲᱮᱭᱟᱜ ᱠᱟᱱᱟ᱾ ᱞᱟᱹᱴᱩ ᱤᱭᱩᱴᱩᱵᱟᱨ ᱦᱩᱭ ᱠᱟᱛᱮ ᱱᱚᱝᱠᱟᱢ ᱨᱚᱲᱟ, ᱜᱚᱜᱚ ᱵᱟᱵᱟᱢ ᱟᱹᱜᱩ ᱠᱚᱣᱟ᱾ ᱟᱢ ᱡᱟᱦᱟᱸᱭᱮᱢ ᱨᱟᱹᱜᱤᱣᱟᱭ ᱠᱟᱱ ᱛᱟᱦᱮᱱᱟ, ᱡᱟᱦᱟᱸᱭᱮᱢ ᱢᱮᱛᱟᱭ ᱢᱮᱱᱮᱫ ᱠᱟᱱ ᱛᱟᱦᱮᱱᱟ, ᱩᱱᱤ ᱜᱮ ᱢᱮᱛᱟᱭ ᱢᱮᱥᱮ, ᱮᱴᱟᱜ ᱦᱚᱲ ᱪᱮᱫᱟᱜ ᱢᱮᱛᱟᱣ ᱠᱟᱱᱟ? ᱜᱚᱜᱚ ᱵᱟᱵᱟ ᱫᱚ ᱪᱮᱫ ᱠᱚ ᱪᱤᱠᱟᱹ ᱟᱠᱟᱫ ᱛᱟᱭᱟ ᱩᱱᱤ ᱨᱮᱱ?